ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱛᱮᱦᱮᱧ ᱟᱵᱚ ᱚᱱᱠᱟᱱ ᱠᱟᱛᱷᱟ ᱵᱚᱱ ᱜᱟᱞᱢᱟᱨᱟᱣᱟ, ᱡᱟᱦᱟᱸ ᱛᱮᱫᱚ ᱟᱹᱰᱤ ᱱᱟᱯᱟᱭ ᱟᱨ ᱵᱮᱥᱴ ᱯᱮ ᱵᱩᱡᱷᱟᱹᱣ ᱛᱟᱵᱚᱱᱟ᱾ ᱛᱚ ᱜᱟᱛᱮ ᱠᱚ, ᱚᱱᱟ ᱪᱮᱫ ᱠᱟᱛᱷᱟ ᱠᱟᱱᱟ ᱟᱨ ᱪᱮᱫ ᱵᱟᱝ, ᱟᱸᱡᱚᱢ ᱛᱟᱵᱚᱱ ᱯᱮ᱾ ᱛᱚ ᱟᱵᱚ ᱠᱷᱟᱥ ᱠᱟᱨ ᱨᱮ ᱟᱵᱚ ᱥᱟᱱᱛᱟᱲ ᱠᱚᱣᱟᱜ ᱵᱤᱡᱽᱱᱮᱥ ᱟᱹᱰᱤ ᱠᱚᱢ ᱛᱮ ᱠᱚᱢ ᱢᱮᱱᱟᱜ ᱛᱟᱵᱚᱱᱟ᱾ ᱦᱮᱸ, ᱟᱫᱚ ᱟᱵᱚ ᱵᱚᱱ ᱧᱮᱞ ᱞᱮᱠᱷᱟᱡ ᱡᱮ ᱟᱵᱚ ᱡᱟᱹᱥᱛᱤ ᱠᱟᱭᱛᱮ ᱟᱵᱚ ᱥᱟᱱᱛᱟᱲ ᱦᱚᱯᱚᱱ ᱪᱮᱫ ᱵᱚᱱ ᱵᱤᱡᱽᱱᱮᱥ ᱛᱟᱦᱮᱱᱟ, ᱚᱱᱟ ᱯᱮ ᱵᱟᱲᱟᱭ ᱛᱟᱵᱚᱱᱟ? ᱵᱟᱯᱮ ᱵᱟᱰᱟᱭ᱾ ᱟᱨ ᱵᱟᱯᱮ ᱵᱟᱰᱟᱭ ᱠᱷᱟᱱ ᱛᱚᱵᱮ ᱧᱮᱞ ᱞᱮ ᱛᱟᱵᱚᱱ ᱯᱮ ᱪᱮᱫ ᱞᱮᱠᱟ ᱵᱚᱱ ᱵᱤᱡᱽᱱᱮᱥ ᱛᱟᱦᱮᱱᱟ ᱟᱵᱚ᱾ ᱱᱚᱜᱼᱚᱭ ᱧᱮᱞ ᱛᱟᱵᱚᱱ ᱯᱮ, ᱟᱵᱚ ᱥᱟᱱᱛᱟᱲ ᱠᱚᱣᱟᱜ ᱥᱚᱵ ᱠᱷᱚᱱ ᱢᱟᱨᱟᱝ ᱵᱤᱡᱽᱱᱮᱥ ᱠᱟᱱ ᱛᱟᱵᱚᱱᱟ᱾ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱱᱟᱯᱟᱭ ᱜᱮᱥᱮ? ᱟᱹᱰᱤ ᱱᱟᱯᱟᱭ᱾ ᱦᱮᱸ, ᱟᱵᱚ ᱠᱚᱣᱟᱜ ᱵᱤᱡᱽᱱᱮᱥ ᱫᱚ ᱠᱷᱟᱥ ᱠᱟᱨᱛᱮ ᱡᱟᱫᱟᱛᱟᱨ, ᱡᱟᱫᱟ ᱠᱷᱚᱱ ᱡᱟᱫᱟ ᱱᱚᱜᱼᱚ ᱱᱚᱣᱟ ᱵᱤᱡᱽᱱᱮᱥ ᱠᱟᱱ ᱛᱟᱵᱚᱱᱟ᱾ ᱟᱨ ᱱᱚᱣᱟ ᱵᱤᱡᱽᱱᱮᱥ ᱛᱮᱫᱚ ᱵᱟᱝ ᱫᱚ ᱪᱮᱛᱟᱱ ᱥᱮᱫ ᱵᱚᱱ ᱨᱟᱠᱟᱵᱚᱜ ᱠᱟᱱ ᱟᱨ ᱵᱟᱝ ᱫᱚ ᱪᱮᱫ, ᱵᱩᱡᱽᱛᱮ ᱜᱮ ᱵᱟᱵᱚᱱ ᱧᱟᱢ ᱠᱮᱭᱟ᱾ ᱱᱚᱜᱼᱚ ᱱᱚᱣᱟ ᱵᱤᱡᱽᱱᱮᱥ ᱠᱷᱟᱹᱛᱤᱨ ᱛᱮ ᱟᱵᱚ ᱠᱚᱣᱟᱜ ᱪᱮᱫ ᱦᱟᱞᱚᱛ ᱦᱩᱭᱩᱜ ᱠᱟᱱᱟ, ᱵᱟᱲᱟᱭ ᱜᱮᱭᱟ ᱯᱮ? ᱵᱟᱯᱮ ᱵᱟᱰᱟᱭᱟ᱾ ᱱᱚᱣᱟ ᱵᱤᱡᱽᱱᱮᱥ ᱛᱮ ᱟᱵᱚ ᱫᱚ ᱪᱮᱛᱟᱱ ᱥᱮᱫ ᱫᱚ ᱵᱟᱵᱚᱱ ᱨᱟᱠᱟᱵᱚᱜ ᱠᱟᱱᱟ, ᱞᱟᱛᱟᱨ ᱥᱮᱫ ᱜᱮᱵᱚᱱ ᱧᱩᱨᱩᱜ ᱠᱟᱱᱟ᱾ ᱵᱟᱝ ᱠᱟᱛᱷᱟ, ᱦᱚᱲ ᱠᱚ ᱢᱮᱱᱟ, ᱵᱤᱡᱽᱱᱮᱥ ᱞᱮᱠᱷᱟᱱᱮᱢ ᱪᱮᱛᱟᱱ ᱥᱮᱫ ᱮᱢ ᱨᱟᱠᱟᱵᱚᱜᱼᱟ, ᱦᱮᱸ ᱥᱮ ᱵᱟᱝ? ᱪᱮᱛᱟᱱ ᱥᱮᱫ ᱢᱟᱱᱮ ᱪᱮᱛᱟᱱ, ᱦᱟᱭ ᱞᱮᱵᱮᱞ, ᱢᱟᱱᱮ ᱯᱚᱭᱥᱟ, ᱴᱟᱠᱟ, ᱜᱟᱹᱰᱤ ᱜᱷᱚᱲᱟ, ᱞᱳᱱ ᱯᱷᱳᱱ ᱦᱩᱭᱩᱜᱼᱟ᱾ ᱢᱮᱱᱠᱷᱟᱱ ᱱᱚᱣᱟ ᱡᱮ ᱟᱵᱚ ᱵᱚᱱ ᱨᱳᱡᱽᱜᱟᱨᱮᱫ ᱠᱟᱱᱟ, ᱟᱹᱰᱤ ᱟᱸᱴ ᱵᱚᱱ ᱨᱳᱡᱽᱜᱟᱨᱮᱫ ᱠᱟᱱᱟ, ᱯᱟᱥᱮᱡ ᱡᱟᱦᱟᱸᱭ ᱠᱚᱫᱚ ᱟᱹᱰᱤ ᱜᱟᱱ ᱵᱚᱱ ᱨᱳᱡᱽᱜᱟᱨᱮᱫ ᱠᱟᱱᱟ᱾ ᱟᱵᱚ ᱥᱟᱱᱛᱟᱲ ᱥᱚᱢᱟᱡᱽ ᱨᱮ ᱚᱱᱠᱟ ᱦᱚᱲ ᱢᱮᱱᱟᱜ ᱵᱚᱱᱟ ᱡᱟᱦᱟᱸ ᱫᱚ ᱵᱚᱦᱩᱛ ᱵᱚᱱ ᱨᱳᱡᱽᱜᱟᱨᱮᱫ ᱠᱟᱱᱟ, ᱡᱚᱛᱚ ᱦᱚᱲ ᱞᱮᱠᱟ ᱯᱟᱥᱮᱡ, ᱟᱨ ᱡᱚᱛᱚ ᱵᱟᱝ ᱨᱮᱦᱚᱸ, 100% ᱨᱮ 50% ᱫᱚ ᱯᱟᱥᱮᱡ ᱱᱚᱣᱟ ᱠᱚ ᱵᱤᱡᱽᱱᱮᱥᱮᱫ ᱠᱟᱱᱟ ᱟᱨ 50% ᱵᱟᱠᱚ ᱵᱤᱡᱽᱱᱮᱥᱮᱫ ᱠᱟᱱᱟ᱾ ᱢᱮᱱᱠᱷᱟᱱ ᱩᱱᱠᱩ 50% ᱡᱟᱦᱟᱸᱭ ᱡᱮ ᱠᱚ ᱵᱤᱡᱽᱱᱮᱥᱮᱫ ᱠᱟᱱᱟ, ᱩᱱᱠᱩ ᱱᱤᱛ ᱦᱟᱹᱵᱤᱡ ᱛᱮ ᱛᱤᱱᱟᱹᱜ ᱜᱟᱱ ᱴᱟᱠᱟ ᱯᱚᱭᱥᱟ, ᱜᱟᱹᱰᱤ ᱜᱷᱚᱲᱟ ᱦᱩᱭ ᱠᱟᱱᱟ? ᱵᱟᱝ ᱦᱩᱭ ᱠᱟᱱᱟ᱾ ᱟᱨ ᱦᱩᱭᱩᱜ ᱪᱚ ᱵᱟᱝ ᱪᱚ, ᱟᱥᱟ ᱵᱷᱚᱨᱥᱟ ᱟᱹᱰᱤ ᱠᱚᱢ ᱜᱮᱭᱟ᱾ ᱢᱮᱱᱠᱷᱟᱱ ᱚᱱᱟ ᱜᱮ ᱧᱮᱞ ᱢᱮ, ᱡᱟᱦᱟᱸᱭ ᱫᱚ ᱚᱱᱟ ᱧᱮᱞ ᱢᱮ, ᱟᱵᱚᱣᱟᱜ ᱡᱟᱦᱟᱸ ᱵᱤᱡᱽᱱᱮᱥ ᱠᱟᱱᱟ, ᱪᱟᱞᱟᱜᱼᱟ ᱵᱚᱦᱩᱛ, ᱵᱚᱦᱩᱛ ᱪᱟᱞᱟᱜᱼᱟ, ᱜᱟᱨᱫᱟ ᱪᱟᱞᱟᱜᱼᱟ, ᱢᱮᱱᱠᱷᱟᱱ ᱦᱟᱭ ᱞᱮᱵᱮᱞ ᱫᱚ ᱵᱟᱢ ᱫᱮᱡᱚᱜ ᱠᱟᱱᱟ᱾ ᱟᱨ ᱥᱟᱞᱟ ᱧᱮᱞ ᱠᱚᱢ ᱫᱤᱠᱩ, ᱥᱟᱞᱟ ᱩᱱᱠᱩ ᱴᱷᱮᱱ ᱫᱩᱣᱟᱹᱨ ᱫᱩᱣᱟᱹᱨ ᱛᱮ ᱥᱟᱞᱟ ᱟᱭᱢᱟ ᱫᱚᱠᱟᱱ ᱛᱟᱦᱮᱱᱟ, ᱟᱭᱢᱟ ᱠᱤᱪᱷᱩ᱾ ᱮᱱᱛᱮ ᱨᱮᱦᱚᱸ ᱪᱟᱞᱟᱜ ᱵᱟᱝ ᱪᱟᱞᱟᱜ, ᱮᱱᱛᱮ ᱨᱮᱦᱚᱸ ᱥᱟᱞᱟ ᱩᱱᱠᱩ ᱫᱚ ᱦᱟᱭ ᱞᱮᱵᱮᱞ᱾ ᱪᱮᱫᱟᱜ? ᱪᱮᱫᱟᱜ ᱥᱮ ᱩᱱᱠᱩ ᱫᱚ ᱢᱟᱱᱤ ᱢᱮᱱᱮᱡᱽᱢᱮᱱᱴ ᱥᱮ ᱴᱟᱭᱤᱢ ᱢᱮᱱᱮᱡᱽᱢᱮᱱᱴ ᱵᱟᱱᱟᱨ ᱠᱚ ᱵᱟᱰᱟᱭᱟ᱾ ᱴᱟᱭᱤᱢ, ᱚᱠᱟ ᱴᱟᱭᱤᱢ ᱨᱮ ᱪᱮᱫ ᱞᱮᱠᱟ ᱢᱟᱱᱤ ᱠᱷᱚᱨᱪᱟᱜᱼᱟ, ᱵᱟᱝ ᱠᱷᱚᱨᱪᱟᱜᱼᱟ, ᱵᱟᱧᱪᱟᱜᱼᱟ, ᱵᱟᱝ ᱵᱟᱧᱪᱟᱜᱼᱟ, ᱱᱚᱣᱟ ᱩᱱᱠᱩ ᱠᱚ ᱵᱟᱲᱟᱭᱟ᱾ ᱢᱮᱱᱠᱷᱟᱱ ᱟᱵᱚ ᱫᱚ ᱚᱱᱟ ᱵᱟᱵᱚᱱ ᱵᱟᱲᱟᱭ ᱛᱮ ᱚᱱᱟ ᱵᱟᱝ ᱦᱩᱭᱩᱜ ᱠᱟᱱᱟ᱾ ᱛᱚ ᱟᱯᱮ ᱤᱧᱟᱹᱜ ᱵᱷᱤᱰᱤᱭᱳ ᱫᱷᱟᱨᱟᱛᱮ ᱱᱚᱣᱟ ᱥᱟᱸᱫᱮᱥ ᱤᱧ ᱮᱢᱟᱵᱚᱱ ᱠᱟᱱᱟ ᱡᱮ ᱟᱵᱚ ᱟᱭᱢᱟ ᱵᱷᱤᱰᱤᱭᱳ ᱯᱮ ᱧᱮᱞ ᱛᱟᱦᱮᱱ ᱜᱮᱭᱟ, ᱦᱮᱸ, ᱦᱤᱱᱫᱤ ᱢᱳᱴᱤᱵᱷᱮᱥᱚᱱ ᱨᱮ ᱢᱟᱱᱤ ᱢᱮᱱᱮᱡᱽᱢᱮᱱᱴ, ᱴᱟᱭᱤᱢ ᱢᱮᱱᱮᱡᱽᱢᱮᱱᱴ, ᱥᱮ ᱞᱳᱱ ᱯᱷᱳᱱ, ᱥᱮ ᱢᱟᱱᱤ ᱪᱮᱫ ᱞᱮᱠᱟᱛᱮ, ᱢᱟᱱᱮ ᱫᱚᱦᱚ ᱨᱮᱱᱟᱜ, ᱡᱚᱜᱟᱣ ᱨᱮᱱᱟᱜ ᱛᱟᱹᱨᱤᱠᱟ ᱵᱚᱦᱩᱛ ᱯᱮ ᱧᱮᱞ ᱠᱮᱫᱟ, ᱵᱚᱦᱩᱛ᱾ ᱢᱮᱱᱠᱷᱟᱱ ᱚᱱᱟ ᱥᱟᱠᱥᱮᱥᱚᱜ ᱠᱟᱱᱟ, ᱵᱟᱝ ᱥᱟᱠᱥᱮᱥᱚᱜ ᱠᱟᱱᱟ, ᱚᱱᱟ ᱢᱤᱫᱴᱮᱡ ᱟᱹᱰᱤ, ᱢᱟᱱᱮ, ᱵᱤᱯᱚᱫ ᱨᱮᱱᱟᱜ ᱠᱟᱛᱷᱟ ᱠᱟᱱᱟ, ᱡᱟᱦᱟᱸ ᱫᱚ ᱯᱟᱥᱮᱡ ᱵᱟᱝ ᱥᱟᱠᱥᱮᱥᱚᱜ ᱠᱟᱱᱟ᱾ ᱦᱩᱫᱤᱥᱮᱫ ᱠᱟᱱ ᱜᱮᱭᱟ ᱚᱠᱚᱭ ᱡᱮ ᱢᱮᱱᱛᱮ, "ᱵᱟᱝ, ᱤᱧ ᱯᱚᱭᱥᱟᱧ ᱫᱚᱦᱚᱭ ᱜᱮᱭᱟ, ᱫᱚᱦᱚᱭ ᱜᱤᱭᱟᱹᱧ", ᱢᱮᱱᱠᱷᱟᱱ ᱵᱟᱭ ᱫᱚᱦᱚ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱦᱟᱱᱮ ᱞᱟᱜᱟᱣ ᱟᱠᱟᱫ ᱢᱤᱫᱴᱮᱡ ᱵᱤᱡᱽᱱᱮᱥ, ᱡᱟᱦᱟᱸ ᱫᱚᱯᱮ ᱧᱮᱞ ᱠᱮᱫ ᱛᱟᱵᱚᱱ, ᱚᱱᱟ ᱵᱤᱡᱽᱱᱮᱥ ᱮ ᱞᱟᱜᱟᱣ ᱟᱠᱟᱫ, ᱚᱱᱟ ᱵᱤᱡᱽᱱᱮᱥ ᱛᱮᱦᱚᱸ ᱯᱚᱭᱥᱟ ᱴᱟᱠᱟ ᱦᱩᱭᱩᱜ ᱠᱟᱱ ᱜᱮᱭᱟ, ᱢᱮᱱᱠᱷᱟᱱ ᱵᱟᱝ ᱵᱟᱧᱪᱟᱜ ᱠᱟᱱᱟ᱾ ᱢᱟᱱᱮ ᱵᱟᱭ ᱫᱚᱦᱚ ᱫᱟᱲᱮᱭᱟᱜ ᱠᱟᱱᱟ, ᱵᱟᱭ ᱵᱟᱧᱪᱟᱣ ᱫᱟᱲᱮᱭᱟᱜ ᱠᱟᱱᱟ᱾ ᱚᱠᱟ ᱠᱚᱨᱮ ᱪᱚ ᱠᱷᱚᱨᱪᱟᱭᱮᱫ ᱠᱟᱱᱟ, ᱠᱷᱚᱨᱪᱟ ᱜᱤᱰᱤ ᱠᱟᱜ ᱠᱟᱱᱟ, ᱢᱮᱱᱠᱷᱟᱱ ᱵᱟᱭ ᱵᱩᱡᱽ ᱫᱟᱲᱮᱭᱟᱜ ᱠᱟᱱᱟ᱾ ᱚᱱᱟ ᱤᱭᱟᱹᱛᱮ ᱤᱧ ᱱᱤᱭᱟᱹ ᱜᱮ ᱥᱟᱸᱫᱮᱥ, ᱟᱨ ᱱᱚᱣᱟ ᱵᱷᱤᱰᱤᱭᱳ ᱨᱮᱦᱚᱸ ᱤᱱᱟᱹᱜᱮ ᱥᱟᱸᱫᱮᱥ ᱠᱚ ᱮᱢ ᱠᱟᱫᱟ ᱡᱮ ᱟᱵᱚ ᱫᱚ ᱱᱚᱣᱟ ᱵᱤᱡᱽᱱᱮᱥ ᱛᱮᱫᱚ ᱨᱟᱠᱟᱵ ᱫᱚ ᱵᱟᱵᱚ ᱨᱟᱠᱟᱵᱚᱜ ᱠᱟᱱᱟ, ᱡᱚᱵᱠᱤ ᱟᱨ ᱜᱮᱵᱚᱱ ᱞᱟᱛᱟᱨᱚᱜ ᱠᱟᱱᱟ᱾ ᱟᱨ ᱱᱚᱣᱟ ᱵᱷᱤᱰᱤᱭᱳ ᱧᱮᱞᱛᱮ ᱤᱧ ᱤᱱᱟᱹᱜ ᱨᱟᱹᱥᱠᱟᱹ, ᱟᱹᱰᱤ ᱢᱚᱡᱽ ᱤᱧ ᱵᱩᱡᱷᱟᱹᱣ ᱠᱮᱫᱟ᱾ ᱚᱱᱟ ᱤᱭᱟᱹᱛᱮ ᱟᱯᱮ ᱞᱟᱹᱭ ᱦᱚᱸ ᱥᱟᱱᱟᱭᱮᱫᱤᱧᱟ ᱡᱮ ᱱᱚᱣᱟ ᱵᱷᱤᱰᱤᱭᱳ ᱧᱮᱞ ᱛᱟᱵᱚᱱ ᱯᱮ ᱟᱨ ᱟᱹᱰᱤ ᱱᱟᱯᱟᱭ, ᱟᱹᱰᱤ ᱵᱮᱥᱴ ᱯᱮ ᱵᱩᱡᱷᱟᱹᱣ ᱛᱟᱵᱚᱱᱟ᱾ ᱟᱨ ᱱᱚᱜᱼᱚ ᱱᱚᱝᱠᱟ ᱟᱵᱚᱣᱟᱜ ᱥᱟᱱᱛᱟᱞ ᱥᱚᱢᱟᱡᱽ ᱨᱮ ᱦᱟᱞ ᱥᱚᱢᱟᱪᱟᱨ ᱱᱚᱜᱼᱚ ᱱᱚᱝᱠᱟ ᱦᱩᱭ ᱠᱟᱱᱛᱮ ᱟᱵᱚ ᱱᱚᱝᱠᱟᱱᱟᱜ ᱵᱤᱡᱽᱱᱮᱥ ᱠᱷᱟᱹᱛᱤᱨ ᱛᱮ ᱟᱵᱚ ᱪᱮᱛᱟᱱ ᱥᱮᱫ ᱵᱟᱵᱚ ᱨᱟᱠᱟᱵ ᱫᱟᱲᱮᱭᱟᱜᱼᱟ᱾ ᱟᱫᱚ ᱪᱮᱫ ᱵᱚᱱ ᱪᱤᱠᱟᱹᱭᱟ, ᱪᱮᱫ ᱵᱟᱝ? ᱟᱫᱚ ᱤᱧ ᱫᱚᱧ ᱢᱮᱱᱟ ᱡᱮ ᱱᱚᱣᱟ ᱵᱤᱡᱽᱱᱮᱥ ᱵᱚᱱ ᱠᱚᱱᱴᱨᱳᱞ ᱢᱟ ᱟᱨ ᱱᱟᱯᱟᱭ ᱟᱭᱰᱤᱭᱟ ᱠᱷᱚᱱ ᱟᱭᱰᱤᱭᱟ, ᱟᱹᱰᱤ ᱵᱮᱥᱴ ᱟᱭᱰᱤᱭᱟ ᱵᱤᱡᱽᱱᱮᱥ ᱵᱚᱱ ᱮᱛᱚᱦᱚᱵ ᱢᱟ, ᱡᱟᱦᱟᱸ ᱛᱮᱫᱚ ᱟᱵᱚᱣᱟᱜ ᱯᱨᱚᱯᱷᱤᱴ ᱟᱨ ᱥᱟᱠᱥᱮᱥᱯᱷᱩᱞ ᱧᱟᱢᱚᱜ ᱢᱟ᱾ ᱱᱤᱭᱟᱹ ᱠᱚ ᱠᱟᱛᱷᱟ ᱢᱮᱱ ᱠᱟᱛᱮ ᱛᱮᱦᱮᱧᱟᱜ ᱵᱷᱤᱰᱤᱭᱳᱧ ᱢᱩᱪᱟᱹᱫ ᱛᱟᱵᱚᱱᱟ᱾ ᱟᱨ ᱵᱚᱱ ᱧᱟᱯᱟᱢᱟ ᱱᱮᱠᱥᱴ ᱱᱟᱯᱟᱭ ᱵᱷᱤᱰᱤᱭᱳ ᱴᱚᱯᱤᱠ ᱨᱮ᱾ ᱡᱚᱦᱟᱨ᱾